ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲ ᱥᱴᱟᱰᱤ ᱚᱴᱳ ᱪᱮᱱᱮᱞ ᱨᱮ ᱯᱮ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱤᱭᱩᱡᱤ ᱯᱤᱡᱤ ᱥᱟᱱᱟᱢ ᱠᱚ ᱞᱟᱹᱜᱤᱫ ᱛᱮ ᱠᱟᱱᱟ᱾ ᱡᱩᱫᱤ ᱱᱚᱣᱟ ᱵᱷᱤᱰᱤᱭᱳ ᱛᱟᱞᱟᱛᱮ ᱠᱤᱪᱷᱩ ᱟᱯᱮ ᱦᱮᱞᱯ ᱦᱩᱭᱩᱜ ᱠᱷᱟᱱ, ᱠᱚᱢᱮᱱᱴ ᱛᱟᱞᱟᱛᱮ ᱞᱟᱹᱭ ᱯᱮ᱾ ᱛᱟᱦᱚᱞᱮ ᱟᱫᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱠᱩᱠᱞᱤ, ᱥᱤᱫᱩ ᱠᱟᱹᱱᱦᱩ ᱛᱟᱹᱠᱤᱱ ᱨᱮᱱ ᱟᱯᱟᱛ ᱧᱩᱛᱩᱢ ᱪᱮᱫ ᱛᱟᱦᱮᱸ ᱠᱟᱱᱟ? ᱛᱮᱞᱟ, ᱥᱨᱤ ᱪᱩᱱᱟᱨᱟᱢ ᱢᱩᱨᱢᱩ᱾ ᱤᱱᱟᱹ ᱛᱟᱭᱚᱢ, ᱥᱟᱶᱛᱟᱞ ᱵᱤᱫᱽᱨᱳᱦᱚ ᱢᱮᱱᱛᱮ ᱡᱟᱦᱟᱸ ᱦᱩᱞ ᱥᱮᱸᱜᱮᱞ ᱡᱩᱰᱤ ᱞᱮᱱᱟ, ᱚᱱᱟ ᱫᱚ ᱚᱠᱟ ᱥᱟᱞ ᱨᱮ? ᱛᱮᱞᱟ, 1855 ᱠᱷᱚᱱ 56 ᱥᱟᱞ ᱨᱮ᱾ ᱤᱱᱟᱹ ᱛᱟᱭᱚᱢ, ᱠᱳᱞ ᱧᱩᱛᱩᱢᱟᱱ ᱟᱹᱫᱤᱢ ᱠᱚᱣᱟᱜ ᱞᱟᱹᱲᱦᱟᱹᱭ ᱫᱚ ᱚᱠᱟ ᱥᱟᱞ ᱨᱮ? ᱛᱮᱞᱟ, 1831 ᱠᱷᱚᱱ 32 ᱥᱟᱞ ᱨᱮ᱾ ᱤᱱᱟᱹ ᱛᱟᱭᱚᱢ, ᱛᱤᱱᱟᱹᱜ ᱥᱟᱞ ᱨᱮ ᱛᱤᱞᱠᱟᱹ ᱢᱟᱹᱡᱷᱤᱭᱟᱜ ᱞᱟᱹᱲᱦᱟᱹᱭ ᱦᱩᱭ ᱞᱮᱱᱟ ᱟᱨ ᱚᱠᱟᱨᱮ? ᱛᱮᱞᱟ, 1784 ᱠᱷᱚᱱ 85 ᱥᱟᱞ ᱨᱮ ᱵᱷᱟᱜᱚᱞᱯᱩᱨ ᱮᱞᱟᱠᱟ ᱨᱮ ᱦᱩᱭ ᱞᱮᱱᱟ᱾ ᱤᱱᱟᱹ ᱛᱟᱭᱚᱢ, ᱢᱩᱱᱰᱟᱹ ᱞᱟᱹᱲᱦᱟᱹᱭ ᱫᱚ ᱛᱤᱱᱟᱹᱜ ᱥᱟᱞ ᱨᱮ ᱦᱩᱭ ᱞᱮᱱ ᱛᱟᱦᱮᱸ ᱠᱟᱱᱟ? ᱛᱮᱞᱟ, 1857 ᱥᱟᱞ ᱨᱮ ᱦᱩᱭ ᱞᱮᱱ ᱛᱟᱦᱮᱸ ᱠᱟᱱᱟ᱾ ᱤᱱᱟᱹ ᱛᱟᱭᱚᱢ, ᱢᱮᱲᱤ ᱟᱱᱫᱳᱞᱚᱱ ᱫᱚ ᱛᱤᱥ ᱦᱩᱭ ᱞᱮᱱᱟ? ᱛᱮᱞᱟ, ᱢᱮᱲᱤ ᱟᱱᱫᱳᱞᱚᱱ ᱫᱚ 1917 ᱠᱷᱚᱱ 1919 ᱥᱟᱞ ᱫᱷᱟᱹᱵᱤᱡ ᱦᱩᱭ ᱞᱮᱱᱟ᱾ ᱤᱱᱟᱹ ᱛᱟᱭᱚᱢ, ᱵᱷᱚᱜᱚᱵᱟᱱ ᱵᱤᱨᱥᱟ ᱢᱩᱱᱰᱟᱣᱟᱜ ᱞᱟᱹᱲᱦᱟᱹᱭ ᱫᱚ ᱛᱤᱥ ᱦᱩᱭ ᱞᱮᱱᱟ? ᱛᱮᱞᱟ, 1895 ᱠᱷᱚᱱ 1899 ᱥᱟᱞ ᱫᱷᱟᱹᱵᱤᱡ᱾ ᱤᱱᱟᱹ ᱛᱟᱭᱚᱢ, ᱥᱟᱱᱛᱟᱲ ᱦᱩᱞ ᱨᱮ ᱛᱤᱱᱟᱹᱜ ᱵᱤᱨ ᱵᱟᱱᱴᱟ ᱠᱚ ᱡᱤᱦᱚᱞ ᱦᱚᱪᱚ ᱞᱮᱱᱟ? ᱛᱮᱞᱟ, 255 ᱠᱷᱚᱱ ᱦᱚᱸ ᱡᱟᱹᱥᱛᱤ ᱦᱚᱲ᱾ ᱤᱱᱟᱹ ᱛᱟᱭᱚᱢ, ᱵᱤᱨᱥᱟ ᱢᱩᱱᱰᱟ ᱫᱚ ᱛᱤᱱᱟᱹᱜ ᱥᱟᱞ ᱨᱮᱭ ᱡᱟᱱᱟᱢ ᱞᱮᱱᱟ? ᱛᱮᱞᱟ, 1875 ᱥᱟᱞ ᱨᱮᱭᱟᱜ 15 ᱱᱚᱵᱷᱮᱢᱵᱚᱨ ᱪᱟᱸᱫᱚ ᱵᱤᱦᱟᱨ ᱯᱚᱱᱚᱛ ᱛᱟᱢᱟᱲ ᱯᱚᱨᱜᱚᱱᱟ ᱨᱮᱭᱟᱜ ᱩᱞᱤ ᱧᱩᱛᱩᱢᱟᱱ ᱟᱛᱳ ᱨᱮ ᱵᱤᱨᱥᱟ ᱢᱩᱱᱰᱟ ᱫᱚᱭ ᱡᱟᱱᱟᱢ ᱞᱮᱱᱟ᱾ ᱤᱱᱟᱹ ᱛᱟᱭᱚᱢ, ᱵᱤᱨᱥᱟ ᱢᱩᱱᱰᱟ ᱨᱮᱱ ᱮᱸᱜᱟᱛ ᱟᱯᱟᱛᱟᱜ ᱧᱩᱛᱩᱢ ᱫᱚ ᱪᱮᱫ ᱪᱮᱫ ᱛᱟᱦᱮᱸ ᱠᱟᱱ ᱛᱟᱹᱠᱤᱱᱟ? ᱛᱮᱞᱟ, ᱟᱯᱟᱛ ᱧᱩᱛᱩᱢ ᱫᱚ ᱥᱩᱜᱽᱱᱟ ᱢᱩᱱᱰᱟ ᱟᱨ ᱮᱸᱜᱟᱛ ᱧᱩᱛᱩᱢ ᱫᱚ ᱠᱟᱹᱨᱢᱤ ᱢᱩᱱᱰᱟ ᱛᱟᱦᱮᱸ ᱠᱟᱱ ᱛᱟᱹᱠᱤᱱᱟ᱾ ᱤᱱᱟᱹ ᱛᱟᱭᱚᱢ, ᱵᱤᱨᱥᱟ ᱢᱩᱱᱰᱟ ᱫᱚ ᱛᱤᱱᱟᱹᱜ ᱥᱟᱞ ᱨᱮ ᱵᱚᱸᱜᱟ ᱛᱟᱞᱟ ᱮᱱᱟᱭ? ᱛᱮᱞᱟ, 1900 ᱥᱟᱞ ᱨᱮᱭᱟᱜ 9 ᱡᱩᱱ ᱴᱟᱲᱟᱝ ᱨᱟᱸᱪᱤ ᱡᱤᱦᱚᱞ ᱠᱷᱟᱱᱟ ᱨᱮ᱾ ᱤᱱᱟᱹ ᱛᱟᱭᱚᱢ, ᱛᱤᱱᱟᱹᱜ ᱥᱟᱞ ᱨᱮ ᱛᱤᱞᱠᱟᱹ ᱢᱩᱨᱢᱩᱣᱟᱜ ᱯᱷᱟᱹᱥᱤ ᱦᱩᱭ ᱞᱮᱱᱟ? ᱛᱮᱞᱟ, 1785 ᱥᱟᱞ ᱨᱮ ᱵᱷᱟᱜᱚᱞᱯᱩᱨ ᱨᱮ ᱦᱩᱭ ᱞᱮᱱᱟ᱾ ᱤᱱᱟᱹ ᱛᱟᱭᱚᱢ, ᱵᱷᱩᱢᱤᱡᱽ ᱵᱤᱫᱽᱨᱳᱦᱚ ᱢᱮᱱᱛᱮ ᱡᱟᱦᱟᱸ ᱞᱟᱹᱲᱦᱟᱹᱭ ᱦᱩᱭ ᱞᱮᱱᱟ, ᱛᱤᱱᱟᱹᱜ ᱥᱟᱞ ᱨᱮ? ᱛᱮᱞᱟ, 1832 ᱠᱷᱚᱱ 33 ᱥᱟᱞ ᱨᱮ ᱦᱩᱭ᱾ ᱤᱱᱟᱹ ᱛᱟᱭᱚᱢ, ᱚᱠᱟ ᱥᱟᱞ ᱨᱮ ᱛᱤᱞᱠᱟᱹ ᱢᱩᱨᱢᱩ ᱠᱞᱤᱵᱞᱮᱱᱰ ᱥᱟᱦᱮᱵᱽ ᱮ ᱵᱷᱤᱸᱫᱟᱹᱲ ᱞᱮᱫᱮᱭᱟ? ᱛᱮᱞᱟ, 1784 ᱥᱟᱞ ᱨᱮᱭᱟᱜ 13 ᱡᱟᱱᱩᱣᱟᱨᱤ ᱛᱤᱞᱠᱟᱹ ᱢᱩᱨᱢᱩ ᱫᱟᱨᱮ ᱪᱮᱛᱟᱱ ᱠᱷᱚᱱ ᱥᱟᱫᱚᱢ ᱪᱮᱛᱟᱱ ᱛᱮ ᱪᱟᱞᱟᱜ ᱠᱟᱱ ᱠᱞᱤᱵᱞᱮᱱᱰ ᱥᱟᱦᱮᱵᱽ ᱮ ᱵᱷᱤᱸᱫᱟᱹᱲ ᱞᱮᱫᱮᱭᱟ᱾ ᱤᱱᱟᱹ ᱛᱟᱭᱚᱢ ᱛᱤᱞᱠᱟᱹ ᱢᱩᱨᱢᱩ ᱫᱚ ᱛᱤᱱᱟᱹᱜ ᱥᱟᱞ ᱨᱮᱭ ᱡᱟᱱᱟᱢ ᱞᱮᱱᱟ? ᱛᱮᱞᱟ, ᱤᱝᱨᱮᱡᱤ 1734 ᱥᱟᱞ ᱨᱮᱱᱟᱜ 11 ᱯᱷᱮᱵᱽᱨᱩᱣᱟᱨᱤ ᱵᱤᱦᱟᱨ ᱯᱚᱱᱚᱛ ᱨᱮᱭᱟᱜ ᱥᱩᱞᱛᱟᱱᱜᱚᱸᱡᱽ ᱛᱷᱟᱱᱟ ᱨᱮ ᱛᱤᱞᱚᱠᱯᱩᱨ ᱧᱩᱛᱩᱢᱟᱱ ᱟᱛᱳ ᱨᱮ ᱛᱤᱞᱠᱟᱹ ᱢᱩᱨᱢᱩ ᱫᱚᱭ ᱡᱟᱱᱟᱢ ᱞᱮᱱᱟ᱾ ᱤᱱᱟᱹ ᱛᱟᱭᱚᱢ 1855 ᱥᱟᱞ ᱨᱮᱱᱟᱜ 30 ᱡᱩᱱ ᱵᱷᱚᱜᱽᱱᱟᱰᱤᱦᱤ ᱢᱟᱴᱷ ᱨᱮ ᱡᱟᱦᱟᱸ 10,000 ᱥᱟᱱᱛᱟᱲ ᱦᱚᱲ ᱠᱚ ᱡᱟᱣᱨᱟ ᱞᱮᱱ, ᱚᱱᱟ ᱫᱚ ᱚᱠᱚᱭ ᱦᱚᱛᱮᱛᱮ? ᱛᱮᱞᱟ, ᱥᱤᱫᱩ ᱢᱩᱨᱢᱩᱣᱟᱜ ᱜᱤᱨᱟᱹᱛᱮ᱾ ᱤᱱᱟᱹ ᱛᱟᱭᱚᱢ ᱥᱟᱱᱛᱟᱲ ᱴᱷᱟᱹᱠᱨᱟᱹᱱ ᱫᱚ ᱪᱮᱞᱮ ᱠᱚ ᱢᱮᱛᱟᱭ ᱠᱟᱱᱟ? ᱛᱮᱞᱟ, 1855 ᱥᱟᱞ ᱨᱮᱱᱟᱜ ᱥᱟᱱᱛᱟᱲ ᱦᱩᱞ ᱫᱚ ᱮᱠᱮᱱ ᱠᱚᱲᱟ ᱦᱚᱯᱚᱱ ᱥᱩᱢᱩᱝ ᱛᱮᱫᱚ ᱦᱩᱞ ᱥᱮᱸᱜᱮᱞ ᱫᱚ ᱵᱟᱝ ᱡᱩᱸᱰᱤ ᱞᱮᱱ ᱛᱟᱦᱮᱸᱫ᱾ ᱛᱤᱨᱞᱟᱹ ᱥᱮ ᱟᱭᱳ ᱦᱚᱲ ᱠᱚᱦᱚᱸ ᱯᱟᱞᱚᱴ ᱯᱟᱴᱮ ᱠᱮᱴᱮᱡ ᱠᱟᱛᱮ ᱟᱜ ᱥᱟᱨ ᱠᱟᱹᱯᱤ ᱠᱚ ᱥᱟᱵ ᱞᱮᱫᱟ᱾ ᱩᱱᱠᱩ ᱵᱤᱨ ᱵᱟᱱᱴᱟ ᱛᱤᱨᱞᱟᱹ ᱦᱚᱯᱚᱱ ᱠᱚ ᱥᱟᱱᱛᱟᱲ ᱴᱷᱟᱹᱠᱨᱟᱹᱱ ᱢᱮᱱᱛᱮ ᱠᱚ ᱪᱷᱟᱹᱴᱭᱟᱹᱨ ᱥᱟᱹᱨᱤ ᱟᱠᱟᱱᱟ᱾ ᱤᱱᱟᱹ ᱛᱟᱭᱚᱢ ᱥᱨᱤ ᱪᱩᱱᱟᱨᱟᱢ ᱢᱩᱨᱢᱩ ᱨᱮᱱ ᱛᱤᱱᱟᱹᱜ ᱦᱚᱯᱚᱱ ᱠᱚ ᱛᱟᱦᱮᱸ ᱠᱟᱱᱟ? ᱛᱮᱞᱟ, ᱥᱤᱫᱩ, ᱠᱟᱹᱱᱦᱩ, ᱪᱟᱸᱫᱽ ᱟᱨ ᱵᱷᱳᱭᱨᱳᱵ, ᱱᱩᱠᱩ ᱯᱩᱱ ᱦᱚᱯᱚᱱ ᱠᱟᱱ ᱛᱟᱭᱟ ᱠᱚ᱾ ᱤᱱᱟᱹ ᱛᱟᱭᱚᱢ ᱥᱟᱱᱛᱟᱲ ᱥᱟᱶᱛᱟ ᱨᱮ ᱥᱤᱫᱩ ᱠᱟᱹᱱᱦᱩ ᱛᱟᱹᱠᱤᱱ ᱚᱠᱟ ᱞᱮᱠᱟᱱ ᱥᱟᱨᱦᱟᱣ ᱠᱚ ᱧᱟᱢᱮᱫ ᱛᱟᱦᱮᱸ ᱠᱟᱱᱟ? ᱛᱮᱞᱟ, ᱩᱱᱠᱩ ᱫᱚ ᱦᱚᱲ ᱦᱚᱯᱚᱱ ᱨᱮᱱ ᱫᱤᱥᱚᱢ ᱫᱤᱦᱨᱤ ᱢᱮᱱᱛᱮ ᱥᱟᱨᱦᱟᱣ ᱠᱚ ᱧᱟᱢᱮᱫ ᱛᱟᱦᱮᱸ ᱠᱟᱱᱟ᱾ ᱤᱱᱟᱹ ᱛᱟᱭᱚᱢ ᱢᱮᱲᱤ ᱟᱱᱫᱳᱞᱚᱱ ᱨᱮᱱ ᱵᱤᱨ ᱵᱟᱭᱟᱨ ᱫᱚ ᱚᱠᱚᱭ ᱠᱚ ᱛᱟᱦᱮᱸ ᱠᱟᱱᱟ? ᱛᱮᱞᱟ, ᱠᱚᱠᱟ ᱢᱟᱹᱡᱷᱤ, ᱠᱟᱞᱤᱭᱟ ᱢᱟᱦᱟᱛᱚ, ᱨᱟᱢᱮᱥᱣᱚᱨ ᱥᱤᱝ ᱟᱨᱦᱚᱸ ᱧᱩᱛᱩᱢᱟᱱ ᱵᱤᱨ ᱵᱟᱱᱴᱟ ᱠᱚ᱾ ᱤᱱᱟᱹ ᱛᱟᱭᱚᱢ ᱠᱟᱹᱱᱩ ᱢᱩᱨᱢᱩ ᱫᱚ ᱛᱤᱱᱟᱹᱜ ᱥᱟᱞ ᱨᱮᱭ ᱡᱟᱱᱟᱢ ᱞᱮᱱᱟ? ᱛᱮᱞᱟ, ᱠᱟᱹᱱᱩ ᱢᱩᱨᱢᱩ ᱫᱚ 1828 ᱥᱟᱞ ᱨᱮᱭ ᱡᱟᱱᱟᱢ ᱞᱮᱱᱟ᱾ ᱦᱩᱞ ᱚᱠᱛᱮ ᱩᱱᱤᱭᱟᱜ ᱩᱢᱮᱨ ᱫᱚ ᱟᱱᱫᱟᱡᱽ 27 ᱵᱚᱪᱷᱚᱨ ᱞᱮᱠᱟ ᱛᱟᱦᱮᱸ ᱠᱟᱱ ᱛᱟᱭᱟ᱾ ᱤᱱᱟᱹ ᱛᱟᱭᱚᱢ ᱵᱷᱳᱭᱨᱳᱵ ᱢᱩᱨᱢᱩ ᱫᱚ ᱟᱱᱫᱟᱡᱽ ᱛᱤᱱᱟᱹᱜ ᱥᱟᱞ ᱨᱮ ᱡᱟᱱᱟᱢ ᱞᱮᱱᱟ? ᱥᱟᱱᱛᱟᱲ ᱦᱩᱞ ᱚᱠᱛᱮ ᱩᱱᱤᱭᱟᱜ ᱩᱢᱮᱨ ᱫᱚ ᱛᱤᱱᱟᱹᱜ ᱜᱟᱱ ᱛᱟᱦᱮᱸ ᱠᱟᱱ ᱛᱟᱭᱟ? ᱛᱮᱞᱟ, ᱵᱷᱟᱭᱨᱳ ᱢᱩᱨᱢᱩ ᱫᱚ ᱟᱱᱫᱟᱡᱽ 1835 ᱥᱟᱞ ᱨᱮᱭ ᱡᱟᱱᱟᱢ ᱞᱮᱱᱟ᱾ ᱦᱩᱞ ᱚᱠᱛᱮ ᱩᱱᱤᱭᱟᱜ ᱩᱢᱮᱨ ᱫᱚ 20 ᱵᱚᱪᱷᱚᱨ ᱞᱮᱠᱟ ᱦᱩᱭ ᱞᱮᱱ ᱛᱟᱭᱟ᱾ ᱤᱱᱟᱹ ᱛᱟᱭᱚᱢ ᱪᱟᱸᱫᱽ ᱢᱩᱨᱢᱩ ᱫᱚ ᱟᱱᱫᱟᱡᱽ ᱛᱤᱱᱟᱹᱜ ᱥᱟᱞ ᱨᱮᱭ ᱡᱟᱱᱟᱢ ᱞᱮᱱᱟ ᱟᱨ ᱥᱟᱱᱛᱟᱲ ᱦᱩᱞ ᱚᱠᱛᱮ ᱩᱱᱤᱭᱟᱜ ᱩᱢᱮᱨ ᱫᱚ ᱛᱤᱱᱟᱹᱜ ᱜᱟᱱ ᱛᱟᱦᱮᱸ ᱠᱟᱱ ᱛᱟᱭᱟ? ᱛᱮᱞᱟ, ᱪᱟᱸᱫᱽ ᱢᱩᱨᱢᱩ ᱫᱚ ᱟᱱᱫᱟᱡᱽ 1831 ᱥᱟᱞ ᱨᱮ ᱡᱟᱱᱟᱢ ᱞᱮᱱᱟ᱾ ᱦᱩᱞ ᱚᱠᱛᱮ ᱩᱱᱤᱭᱟᱜ ᱩᱢᱮᱨ ᱫᱚ 24 ᱵᱚᱪᱷᱚᱨ ᱞᱮᱠᱟ ᱦᱩᱭ ᱞᱮᱱ ᱛᱟᱭᱟ᱾ ᱤᱱᱟᱹ ᱛᱟᱭᱚᱢ ᱫᱮᱵᱟᱠᱤᱥᱚᱱ ᱫᱚ ᱚᱠᱚᱭ ᱠᱤᱱ ᱛᱟᱦᱮᱸ ᱠᱟᱱᱟ? ᱛᱮᱞᱟ, ᱟᱞᱟᱜᱽ ᱥᱟᱱᱛᱟᱲ ᱨᱟᱡᱽ ᱵᱮᱨᱮᱫ ᱨᱮᱱ ᱫᱤᱞᱜᱟᱹᱨᱤᱭᱟᱹ ᱱᱮᱛᱟ ᱠᱤᱱ ᱛᱟᱦᱮᱸ ᱠᱟᱱᱟ᱾ ᱤᱱᱟᱹ ᱛᱟᱭᱚᱢ ᱯᱚᱥᱪᱤᱢ ᱵᱟᱝᱞᱟ ᱥᱚᱨᱠᱟᱨ ᱚᱠᱟ ᱥᱟᱞ ᱠᱷᱚᱱ ᱥᱟᱱᱛᱟᱲ ᱦᱩᱞ ᱫᱤᱥᱟᱹᱛᱮ ᱦᱩᱞ ᱫᱤᱵᱚᱥ ᱫᱚᱭ ᱢᱟᱱᱟᱣ ᱮᱫᱟ? ᱛᱮᱞᱟ, 1984 ᱥᱟᱞ ᱨᱮᱱᱟᱜ 30 ᱡᱩᱱ ᱠᱷᱚᱱ ᱯᱚᱥᱪᱤᱢ ᱵᱟᱝᱞᱟ ᱥᱚᱨᱠᱟᱨ ᱫᱚ ᱦᱩᱞ ᱫᱤᱵᱚᱥ ᱮ ᱢᱟᱱᱟᱣ ᱟᱹᱜᱩᱭᱮᱫᱟ᱾ ᱤᱱᱟᱹ ᱛᱟᱭᱚᱢ ᱥᱤᱫᱩ ᱢᱩᱨᱢᱩ ᱫᱚ ᱛᱤᱱᱟᱹᱜ ᱥᱟᱞ ᱨᱮᱭ ᱡᱟᱱᱟᱢ ᱞᱮᱱᱟ? ᱛᱮᱞᱟ, ᱥᱤᱫᱩ ᱢᱩᱨᱢᱩ ᱫᱚ ᱟᱱᱫᱟᱡᱽ 1825 ᱥᱟᱞ ᱨᱮᱭ ᱡᱟᱱᱟᱢ ᱞᱮᱱᱟ᱾ ᱥᱟᱱᱛᱟᱲ ᱦᱩᱞ ᱚᱠᱛᱮ ᱩᱱᱤᱭᱟᱜ ᱩᱢᱮᱨ ᱫᱚ 30 ᱥᱮᱨᱢᱟ ᱞᱮᱠᱟ ᱛᱟᱦᱮᱸ ᱠᱟᱱᱟ᱾ ᱤᱱᱟᱹ ᱛᱟᱭᱚᱢ ᱥᱟᱱᱛᱟᱲᱤ ᱨᱟᱡᱽ ᱵᱮᱨᱮᱫ ᱨᱮᱱᱟᱜ ᱫᱟᱹᱵᱤ ᱚᱠᱚᱭ ᱢᱟᱱᱚᱛᱟᱱ ᱜᱚᱢᱠᱮ ᱯᱳᱭᱞᱳᱭ ᱨᱟᱠᱟᱵ ᱞᱮᱫᱟ? ᱛᱮᱞᱟ, ᱳᱰᱤᱥᱟ ᱨᱮᱱ ᱥᱩᱱᱟᱨᱟᱢ ᱥᱚᱨᱮᱱ ᱜᱚᱢᱠᱮ ᱥᱟᱱᱛᱟᱲᱤ ᱨᱟᱡᱽ ᱵᱮᱨᱮᱫ ᱫᱟᱹᱵᱤ ᱯᱳᱭᱞᱳ ᱨᱟᱠᱟᱵ ᱠᱟᱛᱮ 1948 ᱥᱟᱞ ᱨᱮᱱᱟᱜ ᱨᱟᱭᱨᱚᱝᱯᱩᱨ ᱡᱮᱞᱟ ᱨᱮᱱᱟᱜ ᱜᱩᱰᱩᱨᱤᱭᱟᱹ ᱯᱷᱩᱨᱜᱟᱹᱞ ᱵᱷᱟᱨᱚᱛ ᱫᱤᱥᱚᱢ ᱥᱚᱨᱠᱟᱨᱤ ᱯᱩᱞᱤᱥ ᱜᱩᱞᱤ ᱠᱚ ᱟᱲᱟᱜ ᱞᱮᱫ 1000 ᱥᱟᱱᱛᱟᱲ ᱦᱚᱲ ᱠᱚ ᱟᱛᱟᱨ ᱜᱚᱡ ᱞᱮᱱᱟ᱾ ᱤᱱᱟᱹ ᱛᱟᱭᱚᱢ ᱥᱤᱫᱩ ᱠᱟᱹᱱᱦᱩ ᱥᱮ ᱥᱟᱱᱛᱟᱲ ᱦᱩᱞ ᱞᱟᱹᱭᱛᱮ ᱡᱷᱚᱛᱚ ᱠᱷᱚᱱ ᱢᱟᱲᱟᱝ ᱛᱮ ᱚᱠᱚᱭ ᱱᱟᱜᱟᱢᱤᱭᱟᱹ ᱱᱚᱣᱟ ᱠᱟᱹᱢᱤᱭ ᱥᱟᱵ ᱞᱮᱫᱟ? ᱛᱮᱞᱟ, ᱚᱱᱚᱞᱤᱭᱟᱹ ᱫᱤᱜᱚᱢᱵᱚᱨ ᱪᱚᱠᱨᱚᱵᱚᱨᱛᱤ, ᱱᱩᱭ ᱜᱮ ᱥᱟᱱᱛᱟᱲ ᱦᱩᱞ ᱞᱟᱹᱭᱛᱮ ᱵᱟᱝᱢᱟ ᱯᱳᱭᱞᱳ ᱠᱟᱹᱢᱤ ᱟᱠᱟᱫᱟ᱾ ᱤᱱᱟᱹ ᱛᱟᱭᱚᱢ ᱡᱷᱟᱲᱠᱷᱚᱸᱰ ᱨᱟᱡᱽ ᱨᱮᱱᱟᱜ ᱟᱭᱚᱛᱚᱱ ᱫᱚ ᱛᱤᱱᱟᱹᱜ? ᱛᱮᱞᱟ, ᱢᱳᱴ 79,714 ᱵᱚᱨᱜᱚ ᱠᱤᱞᱳᱢᱤᱴᱟᱨ ᱟᱛᱮ ᱵᱮᱨᱮᱫ ᱵᱷᱟᱨᱚᱛ ᱫᱤᱥᱚᱢ ᱨᱮᱱᱟᱜ 26 ᱟᱱᱟᱜ ᱨᱟᱡᱽ ᱡᱷᱟᱲᱠᱷᱚᱸᱰ᱾ ᱤᱱᱟᱹ ᱛᱟᱭᱚᱢ ᱜᱟᱹᱨᱵᱷᱩ ᱢᱟᱹᱡᱷᱤ ᱫᱚ ᱦᱩᱞ ᱚᱠᱛᱮ ᱚᱠᱚᱭ ᱢᱚᱦᱟᱡᱚᱱᱮ ᱦᱚᱞᱮᱡ ᱞᱮᱫᱮᱭᱟ? ᱛᱮᱞᱟ, ᱜᱟᱹᱨᱵᱷᱩ ᱢᱟᱹᱡᱷᱤ ᱫᱚ ᱦᱩᱞ ᱚᱠᱛᱮ ᱠᱮᱱᱟᱨᱟᱢ ᱧᱩᱛᱩᱢᱟᱱ ᱢᱚᱦᱟᱡᱚᱱ ᱢᱟᱜ ᱜᱚᱡ ᱞᱮᱫᱮᱭᱟᱭ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱡᱟᱦᱟᱸᱭ ᱱᱚᱣᱟ ᱵᱷᱤᱰᱤᱭᱳ ᱯᱷᱮᱥᱵᱩᱠ ᱨᱮᱯᱮ ᱧᱮᱞ ᱮᱫᱟ, ᱩᱱᱠᱩ ᱫᱚ ᱯᱷᱮᱥᱵᱩᱠ ᱯᱮᱡᱽ ᱯᱷᱚᱞᱳᱭ ᱛᱟᱵᱚᱱ ᱯᱮ, ᱟᱨ ᱡᱟᱦᱟᱸᱭ ᱱᱚᱣᱟ ᱵᱷᱤᱰᱤᱭᱳ ᱤᱭᱩᱴᱤᱭᱩᱵ ᱨᱮᱯᱮ ᱧᱮᱞ ᱮᱫᱟ, ᱩᱱᱠᱩ ᱫᱚ ᱵᱷᱤᱰᱤᱭᱳ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ᱾